ᱯᱮᱭᱟ? ᱟᱞᱮ ᱫᱚ ᱱᱟᱯᱟᱭ ᱨᱮᱜᱮ ᱢᱮᱱᱟᱜ ᱞᱮᱭᱟ᱾ ᱟᱥᱟᱭᱟᱞᱮ ᱟᱯᱮ ᱦᱚᱸ ᱡᱚᱛᱚ ᱱᱟᱯᱟᱭ ᱨᱮᱜᱮ ᱛᱟᱦᱮᱸ ᱠᱚᱜ ᱯᱮ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱧᱮᱞ ᱫᱟᱲᱮᱭᱟᱜ ᱠᱟᱱᱟ, ᱱᱚᱜᱼᱚᱭ ᱢᱤᱫᱴᱟᱝ ᱠᱤᱛᱟᱹᱵ ᱟᱹᱜᱩ ᱠᱟᱛᱮᱧ ᱦᱮᱡ ᱟᱠᱟᱱᱟ᱾ ᱚᱱᱟ ᱠᱤᱛᱟᱹᱵ ᱫᱚ ᱱᱟᱦᱟᱜ ᱧᱮᱞᱚᱜ ᱠᱟᱱ ᱜᱮᱭᱟ, ᱯᱚᱛᱠᱟ ᱱᱟᱦᱟᱜ ᱡᱷᱟᱱᱰᱟ, ᱡᱟᱦᱟᱸ ᱠᱚ ᱞᱟᱹᱭᱟ ᱯᱷᱞᱟᱠᱥ᱾ ᱚᱱᱟ ᱱᱟᱦᱟᱜ ᱱᱚᱜᱼᱚ ᱱᱚᱝᱠᱟ ᱞᱤᱧ ᱚᱴᱷᱟ ᱠᱟᱜᱼᱟ, ᱮᱥᱮᱫ ᱠᱟᱛᱮ ᱡᱚᱛᱚ ᱱᱟᱦᱟᱜ ᱤᱧ ᱮᱥᱮᱫ ᱟᱠᱟᱜᱼᱟ᱾ ᱟᱫᱚ ᱱᱟᱦᱟᱜ ᱵᱟᱹᱵᱩ ᱱᱟᱦᱟᱜ ᱵᱤᱱᱟᱹ ᱧᱮᱞᱛᱮ, ᱯᱷᱳᱴᱳ ᱧᱮᱞ ᱛᱮᱜᱮ ᱱᱟᱦᱟᱜ ᱞᱟᱹᱭᱟᱭ᱾ ᱟᱫᱚ ᱞᱟᱹᱭ ᱦᱩᱭ ᱠᱟᱛᱮᱧ ᱚᱪᱚᱜᱟ, ᱟᱫᱚ ᱴᱷᱤᱠ ᱮ ᱞᱟᱹᱭᱮᱜᱼᱟ ᱥᱮ ᱵᱷᱩᱞᱮ ᱞᱟᱹᱭᱮᱜᱼᱟ, ᱚᱱᱟ ᱦᱚᱸᱵᱚᱱ ᱧᱮᱞ ᱥᱟᱶ ᱜᱮᱭᱟ᱾ ᱟᱨ ᱥᱟᱶ ᱜᱮ ᱡᱚᱛᱚ ᱦᱚᱲ ᱛᱮᱜᱮ᱾ ᱡᱚᱦᱟᱨ ᱧᱚᱜ ᱟᱠᱚ ᱢᱮ᱾ ᱡᱚᱦᱟᱨ᱾ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱥᱮ ᱤᱧ ᱱᱤᱛᱚᱜ ᱜᱮ ᱱᱟᱯᱟᱭ᱾ ᱡᱚᱦᱟᱨ ᱡᱚᱛᱚ ᱠᱚᱜᱮ᱾ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱱᱟᱯᱟᱭ ᱜᱮ ᱛᱟᱦᱮᱱ ᱯᱮ᱾ ᱱᱟᱯᱟᱭ ᱜᱮ ᱛᱟᱦᱮᱱ ᱯᱮ᱾ ᱧᱩᱛᱩᱢ ᱞᱟᱹᱭ ᱢᱮ᱾ ᱧᱩᱛᱩᱢ? ᱤᱧᱟᱹᱜ ᱧᱩᱛᱩᱢ? ᱟᱫᱤᱛᱛᱚ ᱥᱤᱵᱚ ᱥᱚᱨᱮᱱ᱾ ᱳᱠᱮ, ᱟᱫᱚ ᱱᱟᱦᱟᱜ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱦᱳᱭ, ᱱᱚᱰᱮ ᱛᱤᱸᱜᱩ ᱢᱮ ᱛᱟᱞᱟᱝ᱾ ᱟᱨ ᱱᱚᱛᱮ ᱠᱚᱭᱚᱜ ᱢᱮ᱾ ᱦᱮᱸ, ᱤᱧ ᱥᱮᱫ ᱠᱚᱭᱚᱜ ᱢᱮ᱾ ᱵᱩᱲᱦᱤ ᱠᱚᱭᱚᱜ ᱢᱮ᱾ ᱟᱨ ᱪᱚᱞᱚ ᱛᱚᱵᱮ ᱵᱚ ᱥᱴᱟᱨᱴ ᱞᱮᱜᱮ᱾ ᱯᱨᱚᱛᱷᱚᱢ ᱫᱚ ᱱᱟᱦᱟᱜ ᱮᱥᱤᱭᱟᱱ ᱠᱚᱱᱴᱨᱤᱡ ᱨᱮᱭᱟᱜ, ᱟᱪᱪᱷᱟ, ᱱᱚᱰᱮ ᱛᱤᱸᱜᱩ ᱢᱮ᱾ ᱛᱤᱸᱜᱩ ᱢᱮ ᱱᱚᱰᱮ, ᱤᱧ ᱥᱮᱫ ᱠᱚᱭᱚᱜ ᱢᱮ᱾ ᱦᱮᱸ, ᱴᱷᱤᱠ ᱜᱮᱭᱟ, ᱛᱤᱸᱜᱩ᱾ ᱱᱚᱰᱮ ᱧᱮᱞ᱾ ᱱᱚᱣᱟ ᱫᱚ ᱚᱠᱟ ᱨᱮᱭᱟᱜ ᱠᱟᱱᱟ? ᱟᱨᱣᱟᱜ᱾ ᱚᱸᱰᱮ ᱞᱟᱹᱭ ᱟᱠᱚ ᱢᱮ᱾ ᱟᱨᱣᱟᱜ᱾ ᱟᱫᱚ ᱥᱟᱹᱨᱤ ᱥᱮ ᱠᱷᱟᱹᱞᱤ ᱧᱮᱞᱟᱵᱚ᱾ ᱟᱫᱚ ᱱᱤᱛᱚᱜ ᱫᱚᱢ ᱡᱷᱩᱢ ᱫᱟᱲᱮᱭᱟᱜᱼᱟ᱾ ᱡᱟᱠ, ᱧᱮᱞᱚᱜ ᱠᱟᱱ ᱜᱮᱭᱟ᱾ ᱟᱨ ᱱᱚᱣᱟ ᱫᱚ ᱚᱠᱟ ᱨᱮᱭᱟᱜ ᱠᱟᱱᱟ? ᱱᱚᱣᱟ ᱫᱚ ᱚᱠᱟ ᱨᱮᱭᱟᱜ ᱠᱟᱱᱟ? ᱢᱟᱞᱟᱭᱥᱤᱭᱟ᱾ ᱟᱨ ᱞᱟᱹᱭ ᱟᱠᱚ ᱢᱮ᱾ ᱢᱟᱞᱟᱭᱥᱤᱭᱟ᱾ ᱟᱫᱚ ᱱᱚᱰᱮ ᱵᱚᱱ ᱧᱮᱞᱟ᱾ ᱱᱚᱜᱼᱚᱭ ᱱᱚᱰᱮ ᱜᱮᱭᱟ᱾ ᱟᱨ ᱱᱚᱣᱟ ᱫᱚ ᱚᱠᱟ ᱨᱮᱭᱟᱜ? ᱳᱢᱟᱱ᱾ ᱳᱢᱟᱱ᱾ ᱦᱟᱸᱰᱮ ᱞᱟᱹᱭ ᱟᱠᱚ ᱢᱮ᱾ ᱳᱢᱟᱱ᱾ ᱦᱳᱭ᱾ ᱱᱚᱜᱼᱚᱭ ᱱᱟᱦᱟᱜ ᱳᱢᱟᱱ ᱪᱟᱞᱟᱜ ᱠᱟᱱ ᱜᱮᱭᱟ ᱛᱟᱦᱞᱮ᱾ ᱱᱚᱣᱟ ᱫᱚ ᱱᱚᱰᱮ ᱛᱤᱸᱜᱩ ᱢᱮ, ᱟᱪᱪᱷᱟ ᱥᱮ, ᱛᱤᱸᱜᱩ ᱢᱮ ᱱᱚᱰᱮ᱾ ᱦᱮᱸ᱾ ᱪᱟᱭᱱᱟ᱾ ᱪᱟᱭᱱᱟ ᱱᱟᱦᱟᱜ᱾ You like China? ᱟᱢ ᱪᱟᱭᱱᱟ ᱠᱩᱥᱤᱭᱟᱜᱼᱟᱢ? ᱪᱟᱭᱱᱟ᱾ ᱢᱟᱱᱮ ᱪᱟᱭᱱᱟ ᱨᱮᱭᱟᱜ ᱱᱟᱦᱟᱜ᱾ ᱱᱚᱣᱟ ᱚᱠᱟ ᱨᱮᱭᱟᱜ? ᱟᱭᱨᱞᱮᱱᱰ᱾ ᱟᱭᱨᱞᱮᱱᱰ ᱱᱟᱦᱟᱜ᱾ ᱱᱚᱰᱮ ᱛᱤᱸᱜᱩ ᱢᱮ, ᱥᱮᱫ ᱠᱚ᱾ ᱧᱮᱞᱟ ᱦᱟᱯᱮ᱾ ᱪᱮᱫ ᱠᱟᱱᱟ? ᱱᱚᱣᱟ ᱞᱟᱹᱭ ᱢᱮ᱾ ᱡᱚᱨᱫᱟᱱ᱾ ᱚᱸᱰᱮ ᱞᱟᱹᱭ ᱢᱮ᱾ ᱡᱚᱨᱫᱟᱱ᱾ ᱦᱳᱭ, ᱡᱚᱨᱫᱟᱱ᱾ ᱱᱚᱣᱟ ᱫᱚ? ᱯᱷᱤᱞᱤᱯᱤᱱᱥ᱾ ᱯᱷᱤᱞᱤᱯᱤᱱᱥ᱾ ᱱᱚᱣᱟ᱾ ᱤᱧᱟᱹᱜ ᱴᱟᱭᱤᱢ ᱱᱟᱜ ᱤᱧ ᱤᱭᱟᱹᱭᱟ ᱱᱟᱜ, ᱥᱯᱤᱰ ᱤᱧ ᱱᱟᱜ ᱠᱚᱱᱴᱤᱱᱤᱭᱩ ᱱᱟᱜ᱾ ᱱᱚᱣᱟ ᱫᱚ ᱚᱠᱟ ᱨᱮᱭᱟᱜ? ᱥᱤᱨᱤᱭᱟ᱾ ᱞᱟᱹᱭ ᱢᱮ᱾ ᱥᱤᱨᱤᱭᱟ᱾ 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 ᱧᱮᱞ ᱜᱮᱭᱟ᱾ ᱱᱚᱣᱟ ᱫᱚ ᱦᱟᱯᱮ, ᱦᱟᱯᱮ᱾ ᱱᱚᱣᱟ ᱫᱚ? ᱵᱷᱩᱴᱟᱱ᱾ ᱵᱷᱩᱴᱟᱱ᱾ ᱦᱟᱸᱰᱮ ᱞᱟᱹᱭ ᱢᱮ᱾ ᱵᱷᱩᱴᱟᱱ᱾ ᱟᱫᱚ ᱥᱟᱹᱨᱤ ᱜᱮᱭᱟ ᱥᱮ ᱵᱟᱝᱟ ᱧᱮᱞ ᱟᱵᱚᱱ᱾ ᱵᱷᱩᱴᱟᱱ᱾ ᱱᱚᱣᱟ ᱫᱚ? ᱱᱚᱣᱟ ᱫᱚ ᱞᱟᱹᱭ ᱛᱟᱢ᱾ ᱯᱟᱠᱤᱥᱛᱟᱱ᱾ ᱦᱮᱸ, ᱦᱮᱸ, ᱯᱟᱠᱤᱥᱛᱟᱱ ᱟᱹᱰᱤ ᱡᱳᱨᱮ ᱟᱹᱲᱤᱥᱟᱭᱟ᱾ ᱯᱟᱠᱤᱥᱛᱟᱱ᱾ ᱱᱚᱣᱟ ᱫᱚ ᱚᱠᱟ ᱨᱮᱭᱟᱜ? ᱱᱚᱣᱟ ᱚᱠᱟ ᱨᱮᱭᱟᱜ? ᱤᱱᱰᱤᱭᱟ᱾ ᱦᱟᱸᱰᱮ ᱞᱟᱹᱭ ᱢᱮ᱾ ᱤᱱᱰᱤᱭᱟ᱾ ᱦᱮᱸ, ᱞᱚᱵᱷ ᱟᱢ? You like love? Oh. India ᱟᱹᱰᱤ ᱡᱳᱨ ᱞᱚᱵᱷ ᱟᱭ᱾ ᱤᱱᱰᱤᱭᱟ᱾ ᱱᱚᱣᱟ ᱫᱚ ᱚᱠᱟ ᱨᱮᱭᱟᱜ? ᱥᱤᱝᱜᱟᱯᱩᱨ᱾ ᱦᱟᱸᱰᱮ ᱞᱟᱹᱭ ᱢᱮ᱾ ᱥᱤᱝᱜᱟᱯᱩᱨ᱾ ᱥᱤᱝᱜᱟᱯᱩᱨ ᱱᱟᱜ᱾ ᱥᱤᱝᱜᱟᱯᱩᱨ᱾ ᱱᱚᱣᱟ ᱫᱚ? ᱴᱟᱨᱠᱤ᱾ ᱚᱸᱰᱮ ᱞᱟᱹᱭ ᱢᱮ᱾ ᱴᱟᱨᱠᱤ᱾ ᱟᱪᱪᱷᱟ, ᱴᱷᱤᱠ ᱜᱮᱭᱟ᱾ ᱴᱟᱨᱠᱤ ᱱᱟᱜ᱾ ᱱᱚᱣᱟ ᱫᱚ ᱚᱠᱟ ᱨᱮᱭᱟᱜ? ᱠᱮᱢᱵᱳᱰᱤᱭᱟ᱾ ᱚᱸᱰᱮ ᱞᱟᱹᱭ ᱢᱮ᱾ ᱠᱮᱢᱵᱳᱰᱤᱭᱟ᱾ ᱠᱮᱢᱵᱳᱰᱤᱭᱟ ᱱᱟᱜ᱾ ᱠᱮᱢᱵᱳᱰᱤᱭᱟ᱾ ᱱᱚᱣᱟ ᱫᱚ ᱚᱠᱟ ᱨᱮᱭᱟᱜ? ᱢᱟᱞᱫᱤᱵᱷᱥ᱾ ᱦᱟ? ᱢᱟᱞᱫᱤᱵᱷᱥ᱾ ᱚᱸᱰᱮ ᱞᱟᱹᱭ ᱢᱮᱥᱮ᱾ ᱢᱟᱞᱫᱤᱵᱷᱥ᱾ ᱥᱟᱹᱨᱤ ᱥᱟᱹᱨᱤ᱾ ᱢᱟᱞᱫᱤᱵᱷᱥ᱾ ᱚᱱᱟ ᱜᱮᱥᱮ ᱵᱟᱝ? ᱦᱮᱸ? ᱱᱚᱣᱟ ᱫᱚ? ᱞᱮᱵᱟᱱᱚᱱ᱾ ᱦᱮᱸ? ᱞᱮᱵᱟᱱᱚᱱ᱾ ᱚᱸᱰᱮ ᱞᱟᱹᱭ ᱢᱮᱥᱮ᱾ ᱞᱮᱵᱟᱱᱚᱱ᱾ ᱞᱮᱵᱟᱱᱚᱱ᱾ ᱱᱚᱣᱟ ᱫᱚ ᱚᱠᱟ ᱨᱮᱭᱟᱜ? ᱥᱟᱣᱫᱤ ᱟᱨᱟᱵᱤᱭᱟ᱾ ᱚᱸᱰᱮ ᱞᱟᱹᱭ ᱢᱮ᱾ ᱥᱟᱣᱫᱤ ᱟᱨᱟᱵᱤᱭᱟ᱾ ᱱᱚᱣᱟ ᱫᱚ? ᱠᱟᱡᱟᱠᱥᱛᱟᱱ᱾ ᱦᱟᱸᱰᱮ ᱞᱟᱹᱭ ᱢᱮ᱾ ᱠᱟᱡᱟᱠᱥᱛᱟᱱ᱾ ᱟᱢ ᱱᱚᱰᱮ ᱴᱷᱤᱠ ᱴᱷᱟᱠ ᱟᱞᱚ ᱠᱚᱨ ᱢᱮ᱾ ᱱᱚᱜᱼᱚᱭ᱾ ᱱᱚᱣᱟ ᱫᱚ? ᱛᱷᱟᱭᱞᱮᱱᱰ᱾ ᱟᱞᱮ ᱞᱟᱹᱭ ᱢᱮ᱾ ᱛᱷᱟᱭᱞᱮᱱᱰ᱾ ᱛᱷᱟᱭᱞᱮᱱᱰ᱾ ᱱᱚᱣᱟ ᱫᱚ? ᱤᱱᱫᱳᱱᱮᱥᱤᱭᱟ᱾ ᱟᱞᱮ ᱞᱟᱹᱭ ᱢᱮ᱾ ᱤᱱᱫᱳᱱᱮᱥᱤᱭᱟ᱾ ᱱᱚᱣᱟ ᱱᱟᱦᱟᱜ ᱤᱱᱫᱳᱱᱮᱥᱤᱭᱟ᱾ ᱧᱮᱞ ᱢᱮ᱾ ᱱᱚᱣᱟ ᱫᱚ ᱚᱠᱟ ᱨᱮᱭᱟᱜ? ᱢᱤᱭᱟᱱᱢᱟᱨ᱾ ᱟᱞᱮ ᱞᱟᱹᱭ ᱢᱮ᱾ ᱢᱤᱭᱟᱱᱢᱟᱨ᱾ ᱱᱚᱣᱟ ᱫᱚ ᱚᱠᱟ ᱨᱮᱭᱟᱜ? ᱥᱨᱤᱞᱚᱝᱠᱟ᱾ ᱥᱨᱤᱞᱚᱝᱠᱟ᱾ ᱟᱞᱮ ᱞᱟᱹᱭ ᱢᱮ᱾ ᱥᱨᱤᱞᱚᱝᱠᱟ᱾ ᱦᱮᱸ, ᱥᱨᱤᱞᱚᱝᱠᱟ᱾ ᱱᱚᱣᱟ ᱫᱚ ᱚᱠᱟ ᱨᱮᱭᱟᱜ? ᱭᱮᱢᱮᱱ᱾ ᱭᱮᱢᱮᱱ᱾ ᱱᱚᱣᱟ ᱱᱟᱦᱟᱜ ᱭᱮᱢᱮᱱ᱾ ᱱᱚᱣᱟ ᱫᱚ ᱚᱠᱟ ᱨᱮᱭᱟᱜ? ᱤᱥᱨᱟᱭᱮᱞ᱾ ᱟᱞᱮ ᱞᱟᱹᱭ ᱢᱮ᱾ ᱤᱥᱨᱟᱭᱮᱞ᱾ ᱱᱚᱣᱟ ᱫᱚ ᱚᱠᱟ ᱨᱮᱭᱟᱜ? ᱡᱟᱯᱟᱱ᱾ ᱟᱞᱮ ᱞᱟᱹᱭ ᱢᱮ᱾ ᱡᱟᱯᱟᱱ᱾ ᱡᱟᱯᱟᱱ᱾ ᱱᱚᱛᱮ ᱪᱩᱯᱪᱟᱯ ᱛᱤᱸᱜᱩ ᱠᱟᱛᱮ ᱱᱚᱛᱮ ᱠᱚᱭᱚᱜ ᱠᱟᱛᱮ ᱞᱟᱹᱭ ᱢᱮ᱾ ᱦᱮᱸ, ᱪᱩᱯᱪᱟᱯ ᱛᱤᱸᱜᱩ ᱢᱮ᱾ ᱱᱚᱣᱟ ᱫᱚ? ᱠᱩᱣᱮᱴ᱾ ᱦᱟᱸᱰᱮ ᱞᱟᱹᱭ ᱢᱮ᱾ ᱠᱩᱣᱮᱴ᱾ K U. ᱱᱚᱣᱟ ᱫᱚ? ᱚᱱᱛᱮ ᱞᱟᱹᱭ ᱢᱮ᱾ KUWAIT. ᱪᱮᱫ ᱦᱩᱭᱱᱟ? ᱠᱩᱣᱮᱴ᱾ ᱱᱚᱣᱟ? ᱟᱡᱟᱨᱵᱟᱭᱡᱟᱱ᱾ ᱦᱟᱸᱰᱮ ᱞᱟᱹᱭ ᱢᱮ᱾ ᱟᱡᱟᱨᱵᱟᱭᱡᱟᱱ᱾ ᱟᱡᱟᱨᱵᱟᱭᱡᱟᱱ᱾ ᱱᱚᱣᱟ ᱚᱠᱟ ᱨᱮᱭᱟᱜ? ᱱᱮᱯᱟᱞ᱾ ᱦᱟᱸᱰᱮ ᱞᱟᱹᱭ ᱢᱮ᱾ ᱱᱮᱯᱟᱞ᱾ ᱱᱮᱯᱟᱞ ᱦᱟᱸᱜ᱾ ᱱᱮᱯᱟᱞ᱾ ᱱᱮᱯᱟᱞ᱾ ᱱᱚᱣᱟ ᱚᱠᱟ ᱨᱮᱭᱟᱜ? ᱟᱯᱷᱜᱟᱱᱤᱥᱛᱟᱱ᱾ ᱦᱟᱸᱰᱮ ᱞᱟᱹᱭ ᱢᱮ᱾ ᱟᱯᱷᱜᱟᱱᱤᱥᱛᱟᱱ᱾ ᱱᱚᱜᱼᱚᱭ ᱟᱯᱷᱜᱟᱱᱤᱥᱛᱟᱱ ᱠᱟᱱᱟ᱾ ᱱᱚᱣᱟ? United Arab Emirates. ᱦᱟᱸᱰᱮ ᱞᱟᱹᱭ ᱢᱮ᱾ United Arab Emirates. ᱯᱷᱩᱞ ᱯᱷᱚᱨᱢ ᱦᱟᱸᱜ ᱞᱟᱹᱭ ᱠᱮᱜᱼᱟ UAE ᱨᱮᱭᱟᱜ᱾ ᱞᱟᱹᱭ ᱢᱮ ᱟᱨ ᱫᱚᱦᱲᱟ ᱦᱟᱸᱰᱮ᱾ UAE. ᱦᱮᱸ, ᱯᱷᱩᱞ ᱯᱷᱚᱨᱢ ᱞᱟᱹᱭ ᱢᱮ᱾ United Arab Emirates. ᱳᱠᱮ᱾ ᱱᱚᱣᱟ ᱚᱠᱟ ᱨᱮᱭᱟᱜ? ᱵᱟᱝᱞᱟᱫᱮᱥ᱾ ᱵᱟᱝᱞᱟᱫᱮᱥ᱾ ᱦᱟᱸᱰᱮ ᱞᱟᱹᱭ ᱢᱮ᱾ ᱵᱟᱝᱞᱟᱫᱮᱥ᱾ ᱵᱟᱝᱞᱟᱫᱮᱥ᱾ ᱱᱚᱣᱟ ᱚᱠᱟ ᱨᱮᱭᱟᱜ? ᱞᱟᱣᱥ᱾ ᱦᱮᱸ? ᱞᱟᱣᱥ᱾ ᱦᱟᱸᱰᱮ ᱞᱟᱹᱭ ᱢᱮ᱾ ᱞᱟᱣᱥ᱾ ᱞᱟᱣᱥ᱾ ᱴᱷᱤᱠ ᱜᱮᱭᱟ᱾ ᱱᱤᱛᱚᱜ ᱫᱚ ᱮᱥᱤᱭᱟ ᱨᱮᱭᱟᱜ ᱫᱚ ᱪᱟᱵᱟᱭᱮᱱᱟ, ᱟᱯᱷᱨᱤᱠᱟᱱ ᱠᱟᱱᱴᱨᱤᱡ ᱨᱮᱭᱟᱜ ᱱᱟᱦᱟᱜ᱾ ᱫᱟᱲᱮᱭᱟᱜ ᱠᱟᱱᱟ᱾ ᱟᱪᱪᱷᱟ, ᱱᱚᱰᱮ ᱞᱟᱹᱭ ᱢᱮ᱾ ᱢᱟᱰᱟᱜᱟᱥᱠᱟᱨ᱾ ᱱᱚᱰᱮ ᱞᱟᱹᱭ ᱢᱮ᱾ ᱢᱟᱰᱟᱜᱟᱥᱠᱟᱨ᱾ ᱡᱟᱦᱟᱸᱭ ᱞᱟᱹᱭ ᱠᱮᱜᱼᱟ, ᱢᱟᱰᱟᱜᱟᱥᱠᱟᱨ᱾ ᱮᱱᱠᱷᱟᱱ ᱱᱟᱭᱡᱮᱨᱤᱭᱟ᱾ ᱱᱟᱭᱡᱮᱨᱤᱭᱟ ᱞᱟᱹᱭ ᱠᱮᱜᱼᱟ᱾ Nigeria. It's Leah. ᱦᱮᱸ? It's Leah. ᱦᱟᱸᱰᱮ ᱞᱟᱹᱭ ᱢᱮ᱾ It's Leah. Australia. ᱱᱚᱣᱟ ᱫᱚ? Central African Republic, Leah, CAR. ᱦᱟᱸᱰᱮ ᱞᱟᱹᱭ ᱢᱮ᱾ Central African Republic. Namibia. ᱱᱟᱢᱤᱵᱤᱭᱟ, ᱦᱟᱸᱰᱮ ᱞᱟᱹᱭ ᱢᱮ᱾ Namibia. I don't know this spelling. ᱱᱟᱢᱤᱵᱤᱭᱟ᱾ ᱧᱮᱞᱚᱜ ᱠᱟᱱᱟ? ᱱᱚᱣᱟ? Ethiopia. ᱪᱮᱫ? Ethiopia. ᱦᱟᱸᱰᱮ ᱞᱟᱹᱭ ᱢᱮ᱾ Ethiopia. Ethiopia. ᱧᱮᱞᱚᱜ ᱠᱟᱱᱟ? Sao Tome and Principe. ᱪᱮᱫ? Sao Tome and Principe. ᱥᱟᱣ ᱴᱚᱢᱮ᱾ ᱦᱟᱸᱰᱮ ᱞᱟᱹᱭ ᱢᱮ ᱫᱚᱦᱲᱟ᱾ Sao Tome and Principe. ᱱᱚᱣᱟ ᱫᱚ? Chad. ᱦᱮᱸ? Chad. The colors are different. Like vanilla. ᱪᱮᱫ ᱞᱟᱹᱭ ᱢᱮ ᱚᱸᱰᱮ? Chad. ᱦᱟᱸᱰᱮ ᱱᱟᱦᱟᱜ ᱞᱟᱹᱭ ᱠᱮᱜᱼᱟᱭ᱾ ᱱᱚᱣᱟ ᱚᱠᱟ ᱨᱮᱭᱟᱜ? Senegal. ᱚᱸᱰᱮ ᱞᱟᱹᱭ ᱢᱮ᱾ Senegal. ᱳᱠᱮ᱾ ᱴᱷᱤᱠ ᱜᱮᱭᱟ᱾ ᱞᱟᱹᱭ ᱢᱮ᱾ Senegal. South Africa. ᱟᱨ ᱞᱟᱹᱭ ᱢᱮ᱾ South Africa. South Africa. South Africa. ᱱᱚᱣᱟ ᱫᱚ? Guinea. ᱟᱨ ᱞᱟᱹᱭ ᱢᱮ᱾ Guinea. ᱦᱮᱸ᱾ Yes. Correct. It's not Mali. It's not here. ᱦᱮᱸ, ᱱᱚᱣᱟ ᱚᱠᱟ ᱨᱮᱭᱟᱜ? Morocco. Morocco, ᱦᱟᱸᱰᱮ ᱞᱟᱹᱭ ᱢᱮᱥᱮ᱾ Morocco, Morocco, Morocco. ᱱᱚᱜᱼᱚᱭ ᱱᱟᱦᱟᱜ ᱢᱚᱨᱚᱠᱠᱳ᱾ Egypt. ᱦᱮᱸ? Egypt. ᱦᱟᱸᱰᱮ ᱞᱟᱹᱭ ᱢᱮᱥᱮ᱾ Egypt. Egypt. Cameroon. Cameroon. ᱦᱟᱸᱰᱮ ᱞᱟᱹᱭ ᱢᱮ᱾ Cameroon. ᱦᱮᱸ᱾ It's not, it's different. ᱱᱚᱣᱟ ᱫᱚ? Algeria. ᱦᱟᱸᱰᱮ ᱞᱟᱹᱭ ᱢᱮᱥᱮ᱾ Algeria. ᱟᱫᱚ ᱞᱟᱹᱭ ᱢᱮᱥᱮ᱾ Kenya. ᱦᱮᱸ, ᱱᱚᱣᱟ᱾ ᱟᱞᱡᱮᱨᱤᱭᱟ᱾ Kenya. ᱦᱮᱸ, ᱱᱚᱣᱟ, ᱟᱪᱪᱷᱟ, ᱱᱚᱣᱟ ᱫᱚ ᱠᱮᱱᱤᱭᱟ᱾ ᱟᱪᱪᱷᱟ᱾ ᱱᱚᱣᱟ ᱱᱟᱦᱟᱜ ᱠᱮᱱᱤᱭᱟ᱾ Very good. North America. ᱱᱤᱛᱚᱜ ᱫᱚ ᱱᱚᱨᱛᱷ ᱟᱢᱮᱨᱤᱠᱟᱱ ᱠᱟᱱᱴᱨᱤᱡ ᱨᱮᱭᱟᱜ ᱱᱟᱦᱟᱜ᱾ States. United States. ᱦᱟᱸᱰᱮ ᱞᱟᱹᱭ ᱢᱮ᱾ United States. ᱦᱮᱸ᱾ United States. United States. ᱱᱚᱣᱟ? ᱱᱚᱣᱟ ᱫᱚ? Guatemala. ᱦᱟᱸᱰᱮ ᱞᱟᱹᱭ ᱢᱮ᱾ Guatemala. Let's go. ᱴᱷᱤᱠ ᱜᱮᱭᱟ᱾ ᱱᱚᱣᱟ ᱚᱠᱟᱨᱮᱭᱟ? Jamaica. ᱦᱟᱸᱰᱮ ᱞᱟᱹᱭ ᱢᱮ᱾ Jamaica. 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 Barbados. ᱦᱮᱸ, ᱱᱚᱛᱮ ᱢᱮ᱾ Barbados. ᱦᱟᱸᱰᱮ ᱞᱟᱹᱭ ᱢᱮ᱾ Barbados. ᱦᱮᱸ, ᱞᱟᱹᱭ ᱠᱮᱜᱼᱟ ᱱᱟ᱾ Canada. Canada? Yes. ᱦᱟᱸᱰᱮ ᱞᱟᱹᱭ ᱢᱮ᱾ Canada. ᱱᱚᱜᱼᱚᱭ ᱱᱟᱦᱟᱜ ᱠᱟᱱᱟᱰᱟ᱾ ᱱᱚᱣᱟ ᱫᱚ? Mexico. Mexico. Mexico ᱱᱟᱦᱟᱜ᱾ ᱱᱚᱣᱟ ᱫᱚ? Dominica. ᱦᱮᱸ? Dominica. Dominica. ᱚᱸᱰᱮ ᱫᱚ ᱛᱤᱸᱜᱩ ᱢᱮ᱾ ᱦᱮᱸ, Dominica. Dominican Republic. Dominican Republic? Yes. Okay. Dominican Republic. Nicaragua. ᱱᱚᱣᱟ ᱚᱠᱟᱨᱮᱭᱟ? Nicaragua. ᱦᱟᱸᱰᱮ ᱞᱟᱹᱭ ᱢᱮ᱾ Nicaragua. ᱡᱳᱨ ᱥᱮ ᱞᱟᱹᱭ ᱢᱮ᱾ Say aloud, Papa. Nicaragua. ᱦᱮᱸ, ᱥᱟᱹᱦᱤ ᱜᱮᱭᱟ᱾ This is El Salvador. ᱦᱮᱸ? This is El Salvador. Not this. It's this. ᱱᱚᱣᱟ ᱚᱠᱟᱨᱮᱭᱟ? El Salvador. ᱦᱟᱸᱰᱮ ᱞᱟᱹᱭ ᱟᱠᱚ ᱢᱮ᱾ El Salvador. El Salvador. El Salvador. ᱦᱮᱸ᱾ ᱱᱚᱣᱟ? Honduras. ᱦᱟᱸᱰᱮ ᱞᱟᱹᱭ ᱢᱮ᱾ Honduras. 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 What? Honduras. Yeah. ᱦᱳᱭ, ᱦᱳᱭ᱾ ᱯᱷᱚᱨᱮᱱ ᱥᱴᱟᱭᱤᱞ ᱠᱟᱹᱴᱤᱡ ᱨᱚᱲ ᱧᱚᱜᱟᱭ ᱛᱚ, ᱮᱴᱟᱜ᱾ It's very hard to spell. ᱦᱮᱸ, ᱱᱚᱣᱟ ᱚᱠᱟᱨᱮᱭᱟ? HONDURAS. ᱱᱚᱣᱟ ᱚᱠᱟᱨᱮᱭᱟ? Haiti. Haiti, ᱦᱟᱸᱰᱮ ᱞᱟᱹᱭ ᱢᱮᱥᱮ᱾ Haiti. Haiti, Haiti. Haiti. Panama, Panama. Panama. ᱫᱮᱠᱷᱟᱣ ᱧᱚᱜ ᱢᱮ ᱦᱮᱭᱛᱤ᱾ Panama, Panama. ᱚᱱᱟ ᱫᱚ ᱦᱮᱭᱛᱤ ᱵᱟᱝ, ᱚᱱᱟ ᱫᱚ ᱯᱟᱱᱟᱢᱟ᱾ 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 ᱦᱳᱭ, ᱯᱟᱱᱟᱢᱟ᱾ Bahamas. ᱱᱚᱣᱟ ᱚᱠᱟ? Bahamas. ᱦᱟᱸᱰᱮ ᱞᱟᱹᱭ ᱢᱮ᱾ Bahamas, Bahamas. ᱦᱟᱸᱰᱮ ᱞᱟᱹᱭ ᱢᱮ᱾ ᱪᱮᱫ? ᱱᱚᱛᱮ ᱦᱤᱡᱩᱜ ᱢᱮ᱾ ᱡᱳᱨ ᱥᱮ ᱵᱚᱞᱚ᱾ Bahamas. ᱦᱮᱸ᱾ ᱟᱨ ᱱᱚᱣᱟ ᱫᱚ? Cuba. ᱦᱟᱸᱰᱮ ᱞᱟᱹᱭ ᱢᱮ᱾ ᱠᱤᱭᱩᱵᱟ᱾ ᱦᱟᱸᱰᱮ, ᱦᱟᱸᱰᱮ᱾ ᱠᱤᱭᱩᱵᱟ᱾ ᱦᱟᱸᱰᱮ, ᱵᱚᱛᱚᱨ, ᱵᱚᱛᱚᱨ᱾ ᱠᱤᱭᱩᱵᱟ᱾ ᱠᱤᱭᱩᱵᱟ᱾ ᱱᱚᱣᱟ? ᱠᱳᱥᱴᱟ ᱨᱤᱠᱟ᱾ ᱯᱳᱨᱴᱳ ᱨᱤᱠᱟ? Costa Rica. I said Costa Rica. Oh, Costa Rica. Mom, you spelled it wrong. Okay. South American. ᱱᱤᱛᱚᱜ ᱫᱚ ᱥᱟᱣᱩᱛᱷ ᱟᱢᱮᱨᱤᱠᱟᱱ ᱠᱟᱱᱴᱨᱤᱡ᱾ ᱪᱤᱞᱤ᱾ ᱦᱮᱸ? ᱪᱤᱞᱤ᱾ ᱦᱟᱸᱰᱮ, ᱦᱟᱸᱰᱮ ᱞᱟᱹᱭ ᱢᱮ᱾ ᱪᱤᱞᱤ᱾ ᱪᱤᱞᱤ᱾ ᱦᱮᱸ, ᱦᱮᱸ, ᱜᱩᱰ ᱡᱚᱵ᱾ ᱱᱚᱣᱟ? ᱵᱷᱮᱱᱮᱡᱩᱭᱮᱞᱟ᱾ ᱦᱟᱸᱰᱮ ᱞᱟᱹᱭ ᱢᱮ᱾ ᱵᱷᱮᱱᱮᱡᱩᱭᱮᱞᱟ᱾ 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 ᱱᱚᱣᱟ ᱚᱠᱟ ᱨᱮᱭᱟᱜ? ᱯᱟᱨᱟᱜᱩᱣᱟᱭ᱾ ᱦᱟᱸᱰᱮ ᱞᱟᱹᱭ ᱢᱮ᱾ ᱯᱟᱨᱟᱜᱩᱣᱟᱭ᱾ ᱟᱹᱰᱤ ᱵᱟᱹᱭ ᱵᱟᱹᱭ ᱞᱟᱹᱭ ᱠᱮᱫ, ᱵᱚᱛᱚᱨ ᱵᱚᱛᱚᱨ᱾ ᱯᱟᱨᱟᱜᱩᱣᱮ᱾ ᱥᱟᱹᱦᱤ ᱠᱟᱛᱷᱟ᱾ ᱦᱟᱸᱰᱮ ᱦᱤᱡᱩᱜ ᱢᱮ᱾ ᱱᱚᱣᱟ? ᱵᱚᱞᱤᱵᱷᱤᱭᱟ᱾ ᱦᱮᱸ? ᱵᱚᱞᱤᱵᱷᱤᱭᱟ᱾ ᱦᱟᱸᱰᱮ ᱞᱟᱹᱭ ᱢᱮ᱾ ᱵᱚᱞᱤᱵᱷᱤᱭᱟ᱾ ᱵᱚᱞᱤᱵᱷᱤᱭᱟ᱾ There's no emblem. There is no emblem on the ᱠᱟᱹᱡ ᱱᱟᱜ ᱥᱯᱮᱞᱤᱝ ᱮ ᱢᱤᱥᱴᱮᱠ ᱧᱚᱜᱮᱜᱼᱟ, ᱠᱤᱱᱛᱩ ᱥᱟᱹᱦᱤ ᱥᱟᱹᱦᱤ ᱜᱮ ᱢᱮᱱᱮᱜᱼᱟ᱾ I think it's Bolivia. ᱵᱚᱞᱤᱵᱷᱤᱭᱟ᱾ ᱵᱚᱞᱤᱵᱷᱤᱭᱟ᱾ ᱱᱚᱣᱟ ᱚᱠᱟ ᱨᱮᱭᱟᱜ? ᱱᱚᱣᱟ ᱚᱠᱟ ᱨᱮᱭᱟᱜ? ᱦᱳᱭ, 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 ᱟᱸᱡᱚᱢ ᱯᱮ᱾ ᱱᱚᱣᱟ ᱚᱠᱟ ᱨᱮᱭᱟᱜ? Colombia. Colombia. ᱦᱟᱸᱰᱮ ᱞᱟᱹᱭ ᱢᱮ, ᱡᱳᱨ ᱥᱮ᱾ Colombia. And also the baby is crying. ᱠᱚᱞᱚᱢᱵᱤᱭᱟ, ᱦᱚᱸ᱾ Baby is crying. ᱦᱳᱭ, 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 ᱢᱤᱫ ᱰᱚᱸᱰᱮᱠ ᱯᱷᱤᱱᱤᱥ ᱮᱱᱟ᱾ ᱱᱚᱣᱟ ᱚᱠᱟ ᱨᱮᱭᱟᱜ? Peru. ᱦᱟᱸᱰᱮ ᱞᱟᱹᱭ ᱢᱮ᱾ Peru. ᱯᱮᱨᱩ᱾ ᱯᱮᱨᱩ᱾ ᱟᱫᱚ ᱯᱷᱚᱨᱮᱱ ᱞᱮᱝᱜᱩᱭᱮᱡᱽ ᱠᱟᱹᱴᱤᱡ ᱵᱚᱱᱫᱚ ᱧᱚᱜ ᱢᱮ᱾ Suriname. ᱦᱮᱸ? Suriname. ᱦᱟᱸᱰᱮ ᱞᱟᱹᱭ ᱢᱮ᱾ Suriname. ᱥᱩᱨᱤᱱᱮᱢ᱾ ᱱᱚᱣᱟ? Uruguay. ᱦᱟᱸᱰᱮ ᱞᱟᱹᱭ ᱢᱮ᱾ Uruguay. ᱩᱨᱩᱜᱩᱭᱮ᱾ ᱱᱚᱣᱟ ᱚᱠᱟ ᱨᱮᱭᱟᱜ? Brazil. You're going to Brazil. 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 ᱱᱚᱣᱟ ᱚᱠᱟ ᱨᱮᱭᱟᱜ? Guyana. ᱦᱟᱸᱰᱮ, ᱦᱟᱸᱰᱮ ᱞᱟᱹᱭ ᱢᱮ᱾ Guyana. ᱜᱩᱭᱟᱱᱟ᱾ ᱜᱟᱭᱟᱱᱟ᱾ ᱱᱚᱣᱟ ᱚᱠᱟ ᱨᱮᱭᱟᱜ? ᱛᱤᱸᱜᱩ ᱢᱮ, ᱛᱤᱸᱜᱩ ᱢᱮ᱾ Argentina. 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 ᱱᱚᱣᱟ ᱚᱠᱟ ᱨᱮᱭᱟᱜ? Ecuador. ᱦᱟᱸᱰᱮ ᱞᱟᱹᱭ ᱢᱮ᱾ Ecuador. ᱦᱟᱸᱰᱮ, ᱦᱟᱸᱰᱮ᱾ Ecuador. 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 Hard to spell. ᱦᱮᱸ᱾ ᱟᱨ ᱠᱟᱹᱴᱤᱡ ᱪᱩᱞᱩᱝ᱾ European. European countries. This starts with. ᱦᱮᱸ? D starts where? ᱦᱟᱸᱰᱮ ᱞᱟᱹᱭ ᱢᱮ᱾ D starts where? Germany. ᱱᱚᱣᱟ ᱚᱠᱟ ᱨᱮᱭᱟᱜ? Language in German. ᱦᱳᱭ, ᱡᱟᱨᱢᱟᱱᱤ, ᱞᱮᱝᱜᱩᱭᱮᱡᱽ ᱱᱟᱜ ᱡᱟᱨᱢᱟᱱᱤ᱾ ᱱᱚᱣᱟ ᱚᱠᱟ ᱨᱮᱭᱟᱜ? Denmark. Denmark. ᱦᱳᱭ, ᱰᱮᱱᱢᱟᱨᱠ᱾ ᱱᱚᱣᱟ ᱫᱚ? Ireland. ᱦᱟᱸᱰᱮ ᱞᱟᱹᱭ ᱢᱮ᱾ Ireland. Ireland. ᱟᱞᱚᱢ ᱚᱱᱛᱮ ᱠᱚ ᱪᱟᱞᱟᱜ ᱠᱟᱱᱟ᱾ Austria. Austria. Austria, ᱦᱟᱸᱰᱮ ᱞᱟᱹᱭ ᱢᱮ᱾ Austria. Austria ᱪᱮ? ᱚᱥᱴᱨᱤᱭᱟ᱾ ᱚᱥᱴᱨᱤᱭᱟ᱾ ᱚᱥᱴᱨᱤᱭᱟ, ᱚᱱᱠᱟ ᱜᱮ᱾ ᱚᱥᱴᱨᱮᱞᱤᱭᱟ ᱜᱮ, Austria. France. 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 ᱱᱚᱣᱟ ᱫᱚ? Sweden. ᱦᱟᱸᱰᱮ ᱞᱟᱹᱭ ᱢᱮ᱾ Sweden. Sweden. ᱱᱚᱣᱟ? Belgium. Belgium. Belgium ᱵᱟᱝ? ᱦᱳᱭ, ᱵᱮᱞᱡᱤᱭᱟᱢ᱾ ᱱᱚᱣᱟ? Norway. Norway. ᱦᱟᱸᱰᱮ ᱞᱟᱹᱭ ᱢᱮ᱾ Norway. Norway. Foreign language ᱠᱚ ᱠᱟᱹᱴᱤᱡ ᱱᱚᱨᱣᱮ᱾ ᱱᱚᱣᱟ? Portugal. ᱦᱟᱸᱰᱮ ᱞᱟᱹᱭ ᱢᱮ᱾ Portugal. Portugal ᱯᱟᱞᱮᱱ ᱦᱟᱸᱜ᱾ Portugal. ᱦᱳᱭ, ᱯᱚᱨᱛᱩᱜᱟᱞ᱾ ᱯᱷᱚᱨᱮᱱ ᱞᱮᱝᱜᱩᱭᱮᱡᱽ ᱫᱚ᱾ ᱱᱚᱣᱟ ᱚᱠᱟ ᱨᱮᱭᱟᱜ? Czech. ᱦᱮᱸ, ᱦᱟᱸᱰᱮ ᱞᱟᱹᱭ ᱢᱮ᱾ Czech. I mean Romania. ᱦᱮᱸ? I mean Romania. ᱦᱟᱸᱰᱮ ᱞᱟᱹᱭ ᱢᱮ᱾ Romania. ᱳᱠᱮ, ᱨᱳᱢᱟᱱᱤᱭᱟ᱾ ᱟᱪᱪᱷᱟ, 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 ᱛᱟᱦᱮᱱ ᱢᱮ᱾ ᱨᱳᱢᱟᱱᱤᱭᱟ᱾ ᱚᱠᱚᱭ ᱦᱟᱛᱟᱣ ᱢᱮ? Stop, stop. ᱟᱫᱚ ᱱᱩᱭ ᱛᱟᱞᱮ ᱡᱟᱹᱯᱤᱫ ᱞᱮᱭᱟᱭ, ᱵᱮᱨᱮᱫ ᱮᱱᱟᱭ᱾ ᱟᱫᱚ ᱱᱤᱛᱚᱜ ᱫᱚ ᱟᱞᱮ ᱚᱲᱟᱜ ᱦᱚᱲ ᱥᱟᱞᱟᱜ ᱱᱤᱛᱚᱜ ᱫᱚᱠᱤᱱ ᱯᱟᱲᱦᱟᱜᱼᱟ᱾ ᱟᱫᱚ ᱵᱚᱱ ᱧᱮᱞ ᱠᱤᱱᱟ᱾ ᱫᱮᱞᱟ ᱛᱚᱵᱮ ᱵᱚᱱ ᱧᱮᱞ ᱠᱤᱱᱟ ᱪᱮᱫ ᱞᱮᱠᱟ ᱠᱤᱱ ᱯᱟᱲᱦᱟᱜ ᱠᱟᱱᱟ᱾ ᱥᱴᱟᱨᱴ᱾ ᱱᱤᱛᱚᱜ ᱵᱟᱵᱟ ᱯᱟᱹᱨᱤ ᱱᱤᱛᱚᱜ ᱫᱚ ᱱᱟᱜ ᱧᱮᱞ ᱞᱮᱜᱮ ᱵᱚ᱾ ᱛᱟᱵᱚ ᱱᱚᱣᱟ ᱪᱮᱫ ᱞᱮᱠᱟ ᱠᱟᱱᱟ? Finland. Finland, ᱟᱫᱚ ᱵᱚᱱ ᱧᱮᱞ ᱧᱚᱜ ᱞᱮᱜᱮ᱾ ᱟᱫᱚ ᱦᱟᱸᱜ ᱞᱟᱹᱭ ᱢᱮ ᱱᱚᱰᱮ ᱠᱚᱭᱚᱜ ᱠᱟᱛᱮ᱾ Finland. ᱚᱸᱰᱮ, ᱚᱸᱰᱮ, ᱚᱸᱰᱮ᱾ ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ, ᱯᱷᱤᱱᱞᱮᱱᱰ᱾ ᱦᱮᱸ, ᱦᱮᱸ᱾ ᱱᱚᱣᱟ ᱵᱟᱵᱩ ᱪᱮᱫ ᱞᱮᱠᱟ? Bulgaria. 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 ᱚᱸᱰᱮ, ᱚᱸᱰᱮ ᱛᱟᱦᱮᱱ ᱢᱮ, ᱚᱸᱰᱮ᱾ ᱚᱱᱛᱮ ᱠᱚᱭᱚᱜ ᱢᱮ, ᱵᱟᱵᱟ ᱥᱮᱫ ᱠᱚᱭᱚᱜ ᱠᱟᱜ ᱢᱮ᱾ ᱱᱚᱣᱟ ᱠᱚᱫᱚ ᱵᱚᱱ ᱵᱩᱞᱜᱮᱨᱤᱭᱟ ᱜᱮ᱾ ᱵᱩᱞᱜᱮᱨᱤᱭᱟ ᱜᱮ᱾ Estonia. ᱱᱚᱣᱟ ᱫᱚ ᱢᱮᱱᱟᱜᱼᱟ ᱮᱥᱴᱳᱱᱤᱭᱟ᱾ ᱦᱮᱸ, ᱚᱸᱰᱮ, ᱱᱚᱰᱮ, ᱱᱚᱰᱮ, ᱱᱚᱰᱮ ᱛᱤᱸᱜᱩ ᱠᱚᱜ ᱢᱮ᱾ ᱠᱷᱟᱹᱞᱤ ᱪᱩᱠᱩᱲ ᱵᱩᱠᱩᱲ ᱵᱟᱲᱟᱜ ᱟᱭ᱾ Don't move. ᱦᱮᱸ, ᱚᱸᱰᱮ, ᱚᱸᱰᱮ᱾ ᱜᱮ, ᱧᱮᱞ ᱧᱚᱜ ᱞᱮᱜᱮ ᱵᱚᱱ᱾ ᱮᱥᱴᱳᱱᱤᱭᱟ ᱜᱮ᱾ ᱦᱳᱭ, ᱴᱷᱤᱠ ᱜᱮᱭᱟ᱾ ᱱᱚᱣᱟ ᱫᱚ ᱵᱟᱹᱵᱩ ᱚᱠᱟ ᱯᱷᱞᱟᱜ ᱠᱟᱱᱟ? Italy. ᱦᱮᱸ? Italy. Italy. Italy ᱱᱟᱦᱟᱜ ᱮ ᱞᱟᱹᱭ ᱠᱮᱜᱼᱟ᱾ ᱤᱴᱟᱞᱤ᱾ ᱳᱠᱮ, ᱠᱚᱨᱮᱠᱴ ᱜᱮᱭᱟ ᱱᱟᱦᱟᱜ᱾ ᱤᱴᱟᱞᱤ ᱜᱮ ᱱᱟᱦᱟᱜ᱾ ᱱᱚᱣᱟ ᱫᱚ ᱵᱟᱹᱵᱩ ᱚᱠᱟ ᱯᱷᱞᱟᱜ, ᱚᱠᱟ ᱫᱤᱥᱚᱢ ᱨᱮᱱᱟᱜ ᱯᱷᱞᱟᱜ ᱠᱟᱱᱟ? Czech Republic. ᱟᱪᱪᱷᱟ, ᱪᱮᱠ ᱨᱤᱯᱟᱵᱽᱞᱤᱠ᱾ ᱪᱮᱠ ᱜᱚᱬᱚᱨᱟᱡᱽᱡᱚ ᱦᱚᱸᱠᱚ ᱢᱮᱛᱟᱜᱼᱟ᱾ ᱟᱪᱪᱷᱟ᱾ ᱩᱲᱤᱭᱟᱹ ᱠᱚᱛᱮ ᱫᱚ᱾ ᱦᱮᱸ, ᱮ ᱦᱟᱯᱮ ᱥᱮᱫ ᱠᱮᱢ᱾ ᱥᱟᱹᱦᱤ ᱜᱮ ᱢᱮᱱ ᱟᱠᱟᱫᱼᱟ᱾ ᱦᱳᱭ᱾ C, G, E, C, C, H. ᱱᱚᱣᱟ ᱚᱠᱟ ᱨᱮᱭᱟᱜ? This one is C, G. C, C is silent here, okay? ᱱᱚᱣᱟ ᱫᱚ? Spain. ᱱᱚᱣᱟ ᱫᱚ ᱥᱯᱮᱱ ᱨᱮᱱᱟᱜ ᱥᱯᱮᱱ ᱨᱮᱭᱟᱜ ᱯᱷᱞᱟᱜ ᱞᱟᱹᱭ ᱠᱮᱜᱼᱟ, ᱥᱯᱮᱱ ᱨᱮᱭᱟᱜ ᱯᱷᱞᱟᱜ᱾ ᱟᱫᱚ ᱵᱚᱱ ᱧᱮᱞᱟ᱾ ᱦᱮᱸ, ᱦᱮᱸ, ᱦᱮᱸ᱾ ᱥᱯᱮᱱ ᱟᱹᱵᱤᱱ ᱦᱟᱸᱜ ᱱᱚᱰᱮ ᱫᱮᱠᱷᱟᱣ ᱵᱤᱱ᱾ ᱦᱮᱸ᱾ ᱱᱤᱛᱚᱜ ᱫᱚ ᱟᱨ ᱢᱤᱫᱴᱤᱡ ᱠᱟᱱᱴᱨᱤ ᱱᱤᱛᱚᱜ᱾ Oceania. ᱳᱥᱮᱱᱤᱭᱟ ᱠᱚᱱᱴᱮᱥᱴ ᱱᱟᱦᱟᱜ᱾ ᱳᱥᱮᱱᱤᱭᱟ ᱠᱟᱱᱴᱨᱤᱡ ᱱᱟᱦᱟᱜ, ᱦᱮᱸ ᱪᱮ? ᱦᱮᱸ᱾ ᱡᱟᱦᱟᱸ ᱠᱚ ᱫᱚᱨᱭᱟ ᱫᱷᱟᱨᱮ ᱠᱚᱨᱮ ᱯᱟᱲᱟᱜ ᱛᱟᱦᱮᱱᱟ, ᱚᱱᱟ ᱠᱟᱱᱴᱨᱤ ᱠᱟᱱᱟ᱾ ᱦᱮᱸ, ᱦᱮᱸ᱾ ᱮᱱᱠᱷᱟᱱ ᱵᱟᱹᱵᱩ, ᱱᱚᱣᱟ ᱫᱚ ᱚᱠᱟ ᱫᱤᱥᱚᱢ ᱨᱮᱱᱟᱜ ᱯᱷᱞᱟᱜ ᱠᱟᱱᱟ ᱵᱟᱹᱵᱩ? Palau. ᱵᱟᱠᱚ ᱚᱱᱠᱟᱭᱟ᱾ Palau. ᱯᱟᱞᱟᱣ᱾ ᱯᱟᱞᱟᱣ᱾ P A L A. ᱟᱪᱪᱷᱟ, ᱯᱟᱞᱟᱣ᱾ ᱚᱸᱰᱮ ᱫᱮᱠᱷᱟᱣ ᱵᱤᱱ ᱥᱩᱨ ᱧᱚᱜ ᱠᱟᱛᱮ᱾ ᱵᱟᱨᱟᱵᱚᱨ ᱜᱮ᱾ ᱟᱵᱚ ᱫᱚ ᱫᱤᱥᱚᱢ ᱠᱚ ᱱᱚᱣᱟ ᱵᱟᱭ ᱟᱸᱡᱚᱢ ᱠᱟᱜᱼᱟ᱾ ᱦᱳᱭ, ᱛᱮᱦᱮᱧ᱾ ᱱᱚᱣᱟ ᱫᱚ? Nauru. ᱱᱟᱣᱩᱨ ᱥᱮ ᱱᱟᱣᱩᱨ? N A U R U. ᱟᱪᱪᱷᱟ, ᱱᱟᱣᱨᱩ᱾ ᱵᱚᱨᱟᱵᱚᱨ ᱜᱮ ᱞᱟᱹᱭ ᱠᱟᱜᱼᱟ᱾ ᱟᱢ ᱚᱸᱰᱮ ᱥᱩᱨ ᱪᱟᱞᱟᱜ ᱢᱮ᱾ New Zealand, New Zealand. New Zealand. ᱱᱤᱭᱟᱹ ᱫᱚ ᱱᱤᱣᱡᱤᱞᱮᱱᱰ ᱠᱟᱱᱟ᱾ ᱵᱚᱨᱟᱵᱚᱨ ᱜᱮ ᱫᱚᱨᱭᱟ ᱫᱷᱟᱨᱮ ᱨᱮᱜᱮ ᱛᱟᱦᱮᱱᱟ ᱱᱚᱣᱟ ᱦᱚᱸ᱾ ᱦᱮᱸ᱾ ᱫᱚᱨᱭᱟ ᱵᱷᱤᱛᱨᱤ ᱨᱮᱜᱮ ᱢᱮᱱᱟᱜᱼᱟ ᱱᱚᱣᱟ ᱫᱤᱥᱚᱢ ᱫᱚ᱾ ᱟᱪᱪᱷᱟ, ᱦᱮᱸ, ᱦᱮᱸ᱾ New Zealand. ᱦᱮᱸ, ᱱᱚᱣᱟ ᱚᱠᱟᱨᱮ? ᱫᱚ French Polynesia. ᱱᱚᱰᱮ ᱫᱚ ᱧᱮᱞ ᱠᱟᱛᱮ ᱞᱟᱹᱭ ᱢᱮ᱾ French Polynesia. It's part of France. ᱟᱪᱪᱷᱟ, ᱞᱟᱹᱭᱮᱫᱼᱟ ᱯᱷᱨᱟᱱᱥ ᱨᱮᱱᱟᱜ ᱢᱤᱫᱴᱤᱡ ᱤᱭᱟᱹ ᱠᱟᱱᱟ᱾ ᱯᱷᱨᱮᱧᱪ ᱯᱚᱞᱤᱱᱮᱥᱤᱭᱟ ᱠᱟᱱᱟ᱾ ᱦᱮᱸ, ᱱᱚᱰᱮ ᱫᱮᱠᱷᱟᱣ ᱧᱚᱜ ᱵᱤᱱ᱾ ᱦᱮᱸ᱾ ᱱᱤᱛᱚᱜ ᱫᱚ ᱱᱚᱣᱟ ᱫᱚ ᱞᱟᱹᱭ ᱢᱮ ᱚᱱᱟ᱾ New Caledonia. Spelling ᱞᱟᱹᱭ ᱢᱮᱥᱮ ᱵᱟᱹᱵᱩ᱾ ᱟᱹᱰᱤ ᱡᱤᱞᱤᱧᱟ᱾ ᱮ, ᱱᱚᱛᱮ, ᱱᱚᱛᱮ᱾ ᱟᱪᱪᱷᱟ ᱥᱮ ᱠᱚ ᱞᱟᱹᱭᱟ᱾ D O N I A. ᱟᱪᱪᱷᱟ, ᱱᱤᱭᱩ ᱠᱟᱞᱮᱰᱳᱱᱤᱭᱟ, ᱴᱷᱤᱠ ᱜᱮ ᱞᱟᱹᱭ ᱠᱟᱜᱼᱟᱭ᱾ Samoa. Samoa. ᱥᱟᱢᱳᱞᱟ ᱞᱟᱹᱭᱮᱫᱼᱟ᱾ ᱪᱮᱫ ᱞᱮᱠᱟ? ᱵᱟᱨᱟᱵᱚᱨ ᱜᱮ ᱥᱟᱢᱳᱟ᱾ ᱦᱮᱸ᱾ Fiji. ᱱᱚᱛᱮ ᱧᱚᱜ ᱠᱟᱛᱮ ᱫᱮᱠᱷᱟᱣ ᱧᱚᱜ ᱢᱮ᱾ Fiji. ᱦᱳᱭ, ᱦᱳᱭ᱾ ᱯᱷᱤᱡᱤ ᱫᱤᱥᱚᱢ ᱫᱚ᱾ ᱟᱢ ᱱᱚᱰᱮ ᱥᱩᱨ ᱧᱚᱜ ᱛᱤᱸᱜᱩᱱ ᱢᱮ ᱵᱟᱯᱟ ᱥᱩᱨ ᱨᱮ᱾ ᱚᱱᱟ ᱫᱚ ᱚᱠᱟ ᱨᱮᱭᱟᱜ ᱱᱟᱦᱟᱜ? ᱯᱷᱤᱡᱤ᱾ Last one. ᱦᱳᱭ, ᱦᱳᱭ᱾ ᱯᱷᱤᱡᱤ ᱠᱟᱱᱟ ᱱᱟᱦᱟᱜ᱾ ᱦᱮᱸ, ᱦᱮᱸ᱾ ᱱᱚᱣᱟ ᱫᱚ ᱠᱟᱱᱟ᱾ Vanuatu. ᱟᱵᱚ ᱫᱚ ᱵᱟᱵᱚ ᱟᱸᱡᱚᱢ ᱟᱠᱟᱫᱼᱟ, ᱤᱧ ᱫᱚ ᱵᱟᱹᱧ ᱟᱸᱡᱚᱢ ᱜᱚᱫ ᱟᱠᱟᱫᱼᱟ᱾ ᱢᱟᱥᱮ, ᱢᱟᱥᱮ, ᱱᱚᱰᱮ ᱥᱩᱨ ᱫᱷᱟᱨᱟ ᱧᱚᱜ ᱫᱮᱠᱷᱟᱣ ᱵᱤᱱ᱾ ᱵᱟᱱᱟ ᱩᱛᱩ᱾ ᱦᱮᱸ᱾ ᱵᱟᱨᱟᱵᱟᱨ ᱜᱮ ᱞᱟᱹᱭ ᱠᱟᱜᱼᱟ᱾ ᱱᱤᱛᱚᱜ ᱫᱚ ᱟᱨ ᱢᱤᱫᱴᱤᱡ ᱯᱮᱡᱽ ᱵᱚᱱ ᱧᱮᱞ ᱧᱚᱜᱟ᱾ ᱦᱳᱭ, ᱦᱳᱭ᱾ ᱱᱚᱣᱟ ᱫᱚ ᱚᱠᱟ ᱠᱟᱱᱟ ᱫᱤᱥᱚᱢ ᱨᱮᱱᱟᱜ? ᱚᱠᱟ ᱨᱮᱭᱟᱜ ᱠᱟᱱᱟ ᱵᱟᱯᱟ? Solomon Islands. Solomon Islands. ᱡᱳᱨ ᱥᱮ ᱞᱟᱹᱭ ᱢᱮᱥᱮ ᱱᱚᱰᱮ, ᱵᱟᱹᱧ ᱟᱸᱡᱚᱢ ᱴᱷᱤᱠ᱾ Solomon Islands. Solomon Island ᱠᱟᱱᱟ ᱱᱚᱣᱟ ᱫᱚ᱾ ᱟᱪᱪᱷᱟ, ᱟᱪᱪᱷᱟ, ᱦᱮᱸ, ᱦᱮᱸ᱾ Solomon Island, Island. ᱚ᱾ It's very hot for me. ᱱᱚᱣᱟ ᱫᱚ ᱚᱠᱟ ᱠᱟᱱᱟ? North Mariana Islands. ᱱᱚᱛᱮ ᱞᱟᱹᱭ ᱢᱮ᱾ Mariana Islands. ᱟᱪᱪᱷᱟ, North Mariana Islands. But I can't even spell it right. Okay. For my saying. ᱟᱪᱪᱷᱟ᱾ ᱱᱚᱰᱮ ᱫᱮᱠᱷᱟ ᱧᱚᱜ ᱵᱤᱱ᱾ Northern. ᱵᱟᱨᱟᱵᱟᱨ ᱜᱮ᱾ Northern ᱟᱨ I missed. ᱵᱟᱝᱟ, ᱱᱚᱰᱮ ᱛᱤᱸᱜᱩᱱ ᱢᱮ ᱯᱟᱥᱮ ᱠᱷᱚᱡ᱾ ᱚᱱᱮ ᱚᱱᱟ ᱞᱟᱹᱭ ᱢᱮ, ᱚᱱᱟ ᱨᱮᱭᱟᱜ᱾ What is this country name? Micronesia. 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 I make a mistake there. ᱴᱷᱤᱠ ᱜᱮᱢ ᱞᱟᱹᱭ ᱠᱟᱜᱼᱟ᱾ ᱦᱳᱭ, ᱵᱟᱨᱟᱵᱚᱨ ᱜᱮᱢ ᱞᱟᱹᱭ ᱠᱟᱜᱼᱟ, ᱦᱮᱸ᱾ ᱱᱚᱣᱟ ᱫᱚ? ᱦᱳᱭ, ᱦᱳᱭ, ᱦᱟᱱᱟ ᱞᱟᱹᱭ ᱢᱮ᱾ ᱱᱚᱣᱟ ᱫᱚ? Kiribati. ᱠᱤᱨᱤᱵᱟᱴᱤ ᱨᱮᱱᱟᱜ ᱠᱟᱱᱟ᱾ ᱡᱳᱨ ᱥᱮ ᱞᱟᱹᱭ ᱢᱮ, ᱟᱡ, ᱟᱡ᱾ ᱛᱟᱦᱮᱱᱟ, ᱛᱟᱦᱮᱱᱟ᱾ ᱠᱤᱨᱤᱵᱟᱴᱤ ᱨᱮᱱᱟᱜ ᱫᱤᱥᱚᱢ ᱱᱟᱦᱟᱜ ᱧᱮᱞ ᱧᱚᱜ᱾ ᱠᱤᱨᱤᱵᱟᱴᱤ᱾ ᱦᱮᱸ᱾ ᱱᱚᱣᱟ ᱫᱚ ᱚᱠᱟ ᱫᱤᱥᱚᱢ ᱨᱮᱱᱟᱜ ᱵᱟᱵᱟ? New. ᱦᱮᱸ? New. New ᱜᱮ? No! ᱟᱪᱪᱷᱟ ᱥᱮ ᱞᱟᱹᱭ ᱢᱮ᱾ NIUE. ᱟᱪᱪᱷᱟ᱾ ᱟᱪᱪᱷᱟ᱾ ᱵᱟᱨᱟᱵᱚᱨ᱾ ᱦᱮᱸ, ᱦᱮᱸ᱾ I am wrong. ᱦᱳᱭ, ᱦᱳᱭ, ᱴᱷᱤᱠ ᱜᱮᱭᱟ᱾ ᱳᱠᱮ᱾ ᱱᱚᱣᱟ ᱫᱚ ᱚᱠᱟ ᱨᱮᱱᱟᱜ ᱠᱟᱱᱟ? Tonga. Tonga. ᱦᱮᱸ, ᱦᱮᱸ᱾ I wanna try again. ᱦᱳᱭ, ᱟᱢ ᱫᱚ ᱦᱟᱸᱜ ᱞᱟᱹᱭ ᱢᱮ, ᱚᱱᱟ ᱚᱠᱟ ᱨᱮᱭᱟᱜ ᱠᱟᱱᱟ? ᱴᱳᱝᱜᱟ᱾ ᱱᱚᱣᱟ ᱫᱚ ᱚᱠᱟ ᱨᱮᱱᱟᱜ ᱠᱟᱱᱟ? Australia. Australia ᱱᱟᱦᱟᱜ᱾ ᱱᱚᱣᱟ ᱫᱚ ᱡᱚᱛᱚ ᱫᱟᱨᱮ ᱵᱷᱤᱛᱤᱨ ᱨᱮ᱾ ᱦᱮᱸ, ᱦᱮᱸ, ᱦᱮᱸ᱾ ᱦᱳᱭ, ᱚᱱᱟ ᱱᱟᱦᱟᱜ ᱫᱚᱦᱲᱟ ᱵᱚᱱ ᱞᱟᱹᱭ ᱨᱮ᱾ ᱦᱳᱭ, ᱦᱳᱭ᱾ ᱚᱥᱴᱨᱮᱞᱤᱭᱟ ᱱᱟᱦᱟᱜ ᱚᱱᱮ᱾ ᱱᱚᱣᱟ ᱫᱚ? ᱢᱟ ᱫᱩᱲᱩᱵ ᱢᱮ, ᱫᱩᱲᱩᱵ ᱢᱮ, ᱵᱟᱠᱚ ᱜᱤᱛᱤᱡᱼᱟ᱾ ᱱᱚᱣᱟ ᱫᱚ ᱚᱠᱟ ᱨᱮᱱᱟᱜ ᱠᱟᱱᱟ? Tuvalu. ᱟᱪᱪᱷᱟ ᱥᱮ ᱞᱟᱹᱭ ᱟᱠᱚ᱾ Tuvalu. ᱟᱪᱪᱷᱟ ᱥᱮ᱾ Tuvalu. ᱳᱠᱮ, ᱴᱩᱵᱟᱞᱩ᱾ ᱴᱩᱵᱟᱞᱩ, ᱵᱟᱨᱟᱵᱚᱨ᱾ ᱵᱟᱨᱟᱵᱚᱨ ᱜᱮᱭᱟ ᱱᱟᱦᱟᱜ᱾ ᱪᱟᱵᱟᱭᱮᱱᱟ᱾ ᱚᱠᱟ ᱨᱮᱭᱟᱜ ᱠᱟᱱᱟ ᱚᱱᱟ? Northern Mariana Islands. ᱳᱠᱮ᱾ ᱪᱚᱞᱚ, ᱪᱚᱞᱚ, ᱡᱚᱦᱟᱨ ᱧᱚᱜ ᱟᱠᱚ ᱢᱮ᱾ ᱡᱚᱦᱟᱨ ᱜᱮ ᱢᱮᱛᱟ ᱠᱚ᱾ ᱥᱟᱱᱟᱢ ᱠᱚ ᱡᱚᱦᱟᱨ ᱜᱮ᱾ ᱦᱮᱸ᱾ ᱥᱟᱱᱟᱢ ᱠᱚ ᱟᱞᱚ ᱯᱮ ᱦᱤᱲᱤᱧᱟ᱾ ᱥᱟᱵᱥᱠᱨᱟᱭᱤᱵ, ᱞᱟᱭᱤᱠ᱾ ᱤᱧᱟᱹᱜ ᱵᱷᱤᱰᱤᱭᱳ ᱯᱮ ᱠᱩᱥᱤᱭᱟᱜ ᱠᱟᱱ ᱠᱷᱟᱱ᱾ Subscribe, like. ᱟᱨ ᱞᱟᱭᱤᱠ ᱫᱚ ᱟᱞᱚᱯᱮ ᱦᱤᱲᱤᱧᱟ᱾ ᱦᱮᱸ, ᱟᱞᱚᱯᱮ ᱦᱤᱲᱤᱧᱟ᱾ And English, don't forget to hit the bell icon. ᱵᱚᱞᱚ, ᱵᱚᱞᱚ᱾ Hit the bell icon. ᱤᱛᱱᱟ ᱡᱳᱨ ᱥᱮ, ᱩᱱᱟᱹᱜ ᱡᱳᱨ ᱫᱚ ᱵᱟᱠᱚ ᱨᱚᱲᱟ, ᱵᱟᱹᱭ ᱵᱟᱹᱭ ᱫᱷᱟᱨᱟ᱾ Don't forget to hit the bell icon. Don't forget to hit the bell icon. Okay. ᱟᱹᱰᱤ ᱜᱷᱟᱹᱲᱤᱡ ᱯᱟᱲᱦᱟᱣ ᱯᱟᱲᱦᱟᱣ ᱛᱮ ᱩᱱᱤ ᱦᱚᱸ ᱵᱮᱡᱟᱨ ᱜᱚᱫ ᱮᱱᱟᱭ᱾ ᱟᱫᱚ ᱞᱚᱜᱚᱱᱚᱜ ᱠᱟᱱᱟᱭ ᱮᱱᱟᱝ ᱠᱷᱚᱱ᱾ ᱦᱮᱸ᱾ ᱚᱱᱟ ᱪᱤᱠᱟᱹ ᱩᱱᱤ ᱦᱚᱸ ᱵᱮᱥᱤ ᱜᱷᱟᱹᱲᱤᱡ ᱵᱟᱭ ᱯᱟᱲᱦᱟᱣ ᱫᱟᱲᱮᱭᱟᱜ ᱠᱟᱱᱟ᱾ ᱢᱤᱫᱴᱟᱝ ᱛᱮᱦᱮᱧ ᱩᱱᱟᱹᱜ ᱜᱷᱟᱹᱲᱤᱡ ᱮ ᱫᱩᱲᱩᱵ ᱮᱱᱟ, ᱵᱟᱠᱷᱟᱱ ᱩᱱᱟᱹᱜ ᱜᱷᱟᱹᱲᱤᱡ ᱦᱚᱸ ᱵᱟᱭ ᱫᱩᱲᱩᱵᱼᱟᱭ, ᱠᱷᱟᱹᱞᱤ ᱪᱩᱰᱩᱞ ᱵᱩᱰᱩᱞ ᱵᱟᱲᱟᱭ᱾ ᱦᱳᱭ, ᱦᱳᱭ᱾ ᱦᱳᱭ, ᱟᱨ ᱪᱮᱫ ᱠᱚᱵᱤᱱ ᱞᱟᱹᱭ ᱧᱚᱜᱟ? ᱟᱫᱚ ᱤᱱᱟᱹᱜᱮ, ᱛᱮᱦᱮᱧ ᱫᱚ ᱤᱱᱟᱹᱜ ᱜᱮᱵᱚᱱ ᱛᱷᱩᱠᱟᱹᱢ ᱠᱟᱜᱼᱟ᱾ ᱟᱨ ᱱᱚᱝᱠᱟ ᱱᱟᱜ ᱜᱮ ᱱᱮᱥ ᱨᱮᱱᱟᱜ ᱯᱞᱟᱱ ᱫᱚ ᱵᱟᱝᱟ᱾ ᱟᱵᱚ ᱯᱨᱤᱛᱷᱤᱵᱤ ᱨᱮᱱᱟᱜ ᱡᱟᱦᱟᱱᱟᱜ ᱠᱟᱱᱴᱨᱤ ᱚᱠᱟ ᱚᱠᱟ ᱠᱚᱨᱮ ᱢᱮᱱᱟᱜᱼᱟ, ᱞᱳᱠᱮᱥᱚᱱ ᱵᱚᱱ ᱧᱮᱞᱟ᱾ ᱮᱭᱥᱮ ᱵᱞᱟᱝᱠ ᱜᱮ ᱛᱟᱦᱮᱱᱟ ᱟᱨ ᱩᱱᱤ ᱵᱚ ᱠᱩᱞᱤᱭᱮᱭᱟ, ᱟᱪᱪᱷᱟ, ᱚᱱᱟ ᱫᱚ, ᱚᱱᱟ ᱮᱨᱤᱭᱟ ᱫᱚ ᱚᱠᱟ ᱠᱟᱱᱴᱨᱤ ᱫᱤᱥᱚᱢ ᱢᱮᱱᱟᱜᱼᱟ, ᱚᱱᱠᱟ ᱦᱚᱸ ᱠᱩᱞᱤᱭᱮᱭᱟ᱾ ᱦᱮᱸ᱾ ᱧᱮᱞ ᱟᱵᱚ ᱛᱤᱱᱟᱹᱜ ᱪᱮᱫ ᱤᱫᱤᱭᱮᱫᱼᱟ, ᱪᱮᱫ ᱠᱟᱛᱮ ᱱᱟᱦᱟᱜ ᱟᱫᱚ ᱱᱟᱦᱟᱜ ᱵᱷᱤᱰᱤᱭᱳ ᱱᱟᱦᱟᱜ ᱟᱹᱜᱩᱭᱟ᱾ ᱟᱪᱪᱷᱟ᱾ ᱢᱟ ᱛᱟᱦᱚᱞᱮ ᱡᱚᱛᱚ ᱠᱚ ᱟᱹᱞᱤᱧ ᱯᱟᱦᱴᱟ ᱠᱷᱚᱱ ᱡᱚᱦᱟᱨ᱾ ᱦᱮᱸ᱾ ᱟᱨ ᱛᱮᱦᱮᱧ ᱱᱚᱣᱟ ᱵᱷᱤᱰᱤᱭᱳ ᱠᱚ ᱪᱮᱫ ᱞᱮᱠᱟ ᱯᱮ ᱠᱩᱥᱤᱭᱟᱜ ᱛᱟᱵᱚᱱᱟ, ᱵᱟᱯᱮ ᱠᱩᱥᱤᱭᱟᱜ ᱛᱟᱵᱚᱱᱟ? ᱠᱩᱥᱤᱭᱟᱜ ᱠᱷᱟᱱ ᱫᱚᱯᱮ ᱞᱟᱭᱤᱠ ᱛᱟᱵᱚᱱ ᱯᱮ, ᱦᱮᱸ ᱪᱮ? ᱟᱨ ᱥᱮᱭᱟᱨ ᱛᱟᱵᱚᱱ ᱯᱮ, ᱟᱨ ᱠᱚᱢᱮᱱᱴ ᱫᱚ ᱟᱞᱚᱵᱚᱱ ᱦᱤᱲᱤᱧ ᱢᱟ᱾ ᱳ ᱵᱟ᱾ ᱦᱮᱸ᱾ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱟᱞᱮ ᱱᱚᱜᱼᱚ ᱱᱚᱣᱟ ᱡᱟᱦᱟᱸ ᱪᱮᱱᱮᱞ ᱵᱮᱱᱟᱣᱤᱡ, ᱡᱟᱦᱟᱸᱭ ᱠᱤ ᱠᱚ ᱢᱮᱛᱟᱭᱟ ᱨᱚᱥᱢᱤ ᱮᱱᱴᱟᱨᱴᱮᱱᱢᱮᱱᱴ ᱚᱯᱷᱤᱥᱤᱭᱟᱞ, ᱱᱚᱝᱠᱟ ᱜᱮ ᱱᱟᱦᱟᱜ ᱟᱹᱜᱩ ᱠᱟᱛᱮ ᱟᱨᱦᱚᱸ ᱦᱤᱡᱩᱜᱼᱟ᱾ ᱢᱟ ᱛᱟᱦᱚᱞᱮ ᱧᱮᱞ ᱛᱚᱸᱜᱮ ᱛᱮ ᱛᱟᱦᱮᱱ ᱛᱟᱵᱚᱱ ᱯᱮ ᱱᱟᱦᱟᱜ᱾ ᱡᱚᱦᱟᱨ ᱜᱮ ᱢᱟ᱾